ᱢᱟᱜᱽ ᱥᱤᱢ ᱯᱚᱨᱮ ᱯᱷᱟᱹᱜᱩᱱ ᱨᱮ ᱟᱵᱚᱣᱟᱜ ᱡᱚᱛᱚ ᱠᱷᱚᱱᱟᱜ ᱥᱟᱹᱜᱩᱱ ᱠᱟᱹᱢᱤ ᱵᱟᱯᱞᱟᱜ ᱟᱵᱚᱱ, ᱵᱟᱹᱦᱩ ᱵᱚᱱ ᱧᱮᱞ ᱠᱚᱣᱟ᱾ ᱪᱟᱸᱫᱳ ᱨᱮ ᱟᱵᱚᱣᱟᱜ ᱫᱤᱥᱚᱢ ᱵᱚᱸᱜᱟ ᱵᱩᱨᱩ ᱵᱟᱹᱱᱩᱜ ᱠᱷᱟᱹᱛᱤᱨ ᱛᱮ ᱪᱟᱹᱛ ᱵᱚᱸᱜᱟ ᱨᱮ ᱵᱟᱹᱦᱩ ᱵᱟᱵᱚᱱ ᱧᱮᱞ ᱠᱚᱣᱟ, ᱵᱟᱯᱞᱟ ᱦᱚᱸ ᱵᱟᱹᱱᱩᱜ ᱛᱟᱵᱚᱱᱟ᱾ ᱵᱷᱟᱫᱚᱨ ᱨᱮ ᱟᱵᱚᱣᱟᱜ ᱪᱮᱫ ᱦᱚᱸ ᱵᱚᱸᱜᱟ ᱵᱩᱨᱩ ᱵᱟᱹᱱᱩᱜᱼᱟ, ᱵᱷᱟᱫᱚᱨ ᱨᱮ ᱟᱵᱚᱣᱟᱜ ᱪᱮᱫ ᱦᱚᱸ ᱵᱚᱸᱜᱟ ᱵᱩᱨᱩ ᱵᱟᱹᱱᱩᱜ ᱛᱟᱵᱚᱱᱟ᱾ ᱵᱟᱹᱭᱥᱟᱹᱠᱷ ᱨᱮ ᱟᱵᱚᱣᱟᱜ ᱢᱟᱜ ᱢᱚᱬᱮ ᱢᱮᱱᱟᱜᱼᱟ, ᱡᱚᱛᱚ ᱠᱷᱚᱱᱟᱜ ᱠᱟᱡᱟᱠ 5 ᱥᱮᱨᱢᱟ ᱚᱱᱛᱚᱨ ᱚᱱᱛᱚᱨ ᱵᱚᱸᱜᱟᱭᱟᱵᱚᱱ᱾ ᱢᱟᱜᱽ ᱥᱤᱢ ᱯᱚᱨᱮ ᱯᱷᱟᱹᱜᱩᱱ ᱨᱮ ᱟᱵᱚᱣᱟᱜ ᱡᱚᱛᱚ ᱠᱷᱚᱱᱟᱜ ᱥᱟᱹᱜᱩᱱ ᱠᱟᱹᱢᱤ ᱵᱟᱯᱞᱟᱜ ᱟᱵᱚᱱ, ᱵᱟᱹᱦᱩ ᱵᱚᱱ ᱧᱮᱞ ᱠᱚᱣᱟ᱾ ᱪᱟᱹᱛ ᱵᱚᱸᱜᱟ ᱨᱮ, ᱪᱳᱭᱛᱨᱚ, ᱪᱟᱹᱛ ᱵᱚᱸᱜᱟ ᱡᱟᱦᱟᱸ ᱠᱟᱱ ᱫᱚ, ᱱᱚᱣᱟ ᱪᱟᱸᱫᱳ ᱨᱮ, ᱪᱟᱹᱛ ᱪᱟᱸᱫᱳ ᱨᱮ ᱟᱵᱚᱣᱟᱜ ᱫᱤᱥᱚᱢ ᱵᱚᱸᱜᱟ ᱵᱩᱨᱩ ᱵᱟᱹᱱᱩᱜ ᱠᱷᱟᱹᱛᱤᱨ ᱛᱮ ᱪᱟᱹᱛ ᱵᱚᱸᱜᱟ ᱨᱮ ᱵᱟᱹᱦᱩ ᱵᱟᱵᱚᱱ ᱧᱮᱞ ᱠᱚᱣᱟ, ᱵᱟᱯᱞᱟ ᱦᱚᱸ ᱵᱟᱹᱱᱩᱜ ᱛᱟᱵᱚᱱᱟ᱾ ᱪᱷᱟᱹᱴᱭᱟᱹᱨ ᱨᱮᱵᱚᱱ ᱠᱟᱹᱢᱤᱭᱟ, ᱥᱟᱹᱜᱩᱱ ᱠᱟᱹᱢᱤ ᱵᱟᱵᱚᱱ ᱠᱟᱹᱢᱤᱭᱟ᱾ ᱪᱟᱹᱛ ᱵᱚᱸᱜᱟ ᱨᱮ ᱵᱟᱵᱚᱱ ᱠᱟᱨᱟᱢᱚᱜᱼᱟ, ᱪᱟᱹᱛ ᱵᱚᱸᱜᱟ ᱨᱮ ᱡᱟᱦᱮᱨ ᱚᱲᱟᱜ ᱨᱮ ᱵᱚᱸᱜᱟ ᱵᱩᱨᱩ ᱵᱟᱵᱚᱱ ᱟᱵᱜᱮᱜᱼᱟ, ᱟᱵᱚ ᱵᱟᱵᱚᱱ ᱡᱚᱢ ᱥᱤᱢᱚᱜᱼᱟ, ᱵᱟᱵᱚᱱ ᱵᱚᱸᱜᱟ ᱵᱩᱨᱩᱜᱼᱟ᱾ ᱪᱟᱹᱛ ᱪᱟᱸᱫᱳ ᱯᱟᱨᱚᱢ ᱞᱮᱱᱠᱷᱟᱱᱮ ᱵᱟᱹᱭᱥᱟᱹᱠᱷ ᱨᱮ ᱟᱵᱚᱣᱟᱜ ᱢᱟᱜ ᱢᱚᱬᱮ ᱢᱮᱱᱟᱜᱼᱟ᱾ ᱡᱚᱛᱚ ᱠᱷᱚᱱᱟᱜ ᱠᱟᱡᱟᱠ 5 ᱥᱮᱨᱢᱟ ᱚᱱᱛᱚᱨ ᱚᱱᱛᱚᱨ ᱵᱚᱸᱜᱟᱭᱟᱵᱚᱱ᱾ ᱱᱚᱣᱟ ᱢᱟᱜ ᱢᱚᱬᱮ ᱵᱚᱸᱜᱟ ᱢᱮᱱᱟᱜ ᱠᱷᱟᱹᱛᱤᱨ ᱛᱮ ᱟᱵᱚ ᱵᱟᱹᱭᱥᱟᱹᱠᱷ ᱨᱮᱱᱟᱜ ᱥᱟᱹᱜᱩᱱ ᱠᱟᱹᱢᱤ᱾ ᱡᱷᱮᱸᱴ ᱵᱚᱸᱜᱟ ᱨᱮ ᱟᱵᱚ ᱵᱟᱹᱛᱲᱤ ᱨᱟᱠᱟᱵ ᱮᱱᱟ, ᱦᱩᱲᱩ ᱵᱚᱱ ᱮᱨᱟ᱾ ᱨᱟᱹᱭᱢᱩᱱᱤ ᱦᱩᱲᱩ ᱤᱛᱟᱹ ᱚᱠᱚᱭ ᱮᱢᱟᱫ ᱵᱚᱱᱟ? ᱞᱤᱴᱟᱹᱭ ᱮᱢᱟᱫ ᱵᱚᱱᱟ, ᱟᱵᱚ ᱢᱟᱹᱱᱢᱤ ᱟᱹᱥᱩᱞᱚᱜ ᱞᱟᱹᱜᱤᱫ᱾ ᱱᱚᱣᱟ ᱡᱮᱢᱱᱤ ᱨᱳᱦᱤᱱᱤ ᱯᱟᱨᱚᱢᱮᱱᱟ, ᱪᱟᱹᱛ, ᱡᱷᱮᱸᱴ ᱨᱮᱱᱟᱜ 13 ᱛᱟᱹᱨᱤᱠᱷ ᱯᱟᱨᱚᱢᱮᱱᱟ, ᱵᱟᱹᱛᱲᱤ ᱨᱟᱠᱟᱵᱟ, ᱢᱟᱱᱮ ᱡᱚ ᱦᱤᱡᱩᱜᱼᱟ᱾ ᱱᱚᱣᱟ ᱡᱚ ᱨᱮ ᱟᱵᱚ ᱛᱚᱞᱟ ᱵᱚᱱ ᱮᱨᱟ, ᱢᱟᱱᱮ ᱮᱨᱚᱜ ᱥᱤᱢ ᱵᱚᱱ ᱵᱚᱸᱜᱟᱭᱟ᱾ ᱮᱨᱚᱜ ᱥᱤᱢ ᱵᱚᱱ ᱵᱚᱸᱜᱟᱭ ᱠᱷᱟᱹᱛᱤᱨ ᱛᱮ ᱡᱷᱮᱸᱴ ᱨᱮ ᱵᱚᱸᱜᱟ ᱵᱩᱨᱩ ᱢᱮᱱᱟᱜ ᱛᱟᱵᱚᱱᱟ᱾ ᱟᱥᱟᱲ ᱵᱚᱸᱜᱟ ᱨᱮ ᱦᱩᱲᱩ ᱜᱟᱹᱪᱷᱤᱭᱮᱱᱟ, ᱦᱟᱨᱟᱭᱮᱱᱟ, ᱛᱚᱞᱟ ᱨᱚᱦᱚᱭ ᱩᱯᱚᱡᱩᱠᱛᱚᱭᱮᱱᱟ, ᱟᱥᱟᱲᱤᱭᱟᱹ ᱵᱚᱱ ᱵᱚᱸᱜᱟᱭᱟ, ᱟᱵᱚ ᱦᱩᱲᱩ ᱨᱚᱦᱚᱭ ᱵᱚᱱ ᱟᱬᱜᱚᱱᱟ᱾ ᱚᱱᱟᱛᱮ ᱟᱥᱟᱲ ᱨᱮ ᱟᱵᱚᱣᱟᱜ ᱥᱟᱹᱜᱩᱱ ᱠᱟᱹᱢᱤ ᱢᱮᱱᱟᱜᱼᱟ᱾ ᱦᱩᱲᱩ ᱵᱚᱱ ᱨᱚᱦᱚᱭ ᱠᱮᱫᱟ, ᱦᱩᱲᱩ ᱞᱮᱜᱮᱡ ᱮᱱᱟ, ᱦᱩᱲᱩ ᱡᱷᱟᱲ ᱮᱱᱟ, ᱦᱟᱹᱨᱭᱟᱹᱲ ᱮᱱᱟ, ᱦᱟᱹᱨᱭᱟᱹᱲ ᱥᱤᱢ ᱵᱚᱱ ᱵᱚᱸᱜᱟᱭᱟ, ᱦᱩᱲᱩ ᱦᱮᱲᱦᱮᱫ ᱵᱚᱱ ᱟᱬᱜᱚᱱᱟ᱾ ᱯᱷᱟᱹᱜᱩᱱ, ᱟᱵᱚᱣᱟᱜ ᱥᱟᱱ ᱨᱮ ᱵᱚᱸᱜᱟ ᱵᱩᱨᱩ ᱢᱮᱱᱟᱜ ᱛᱟᱵᱚᱱᱟ᱾ ᱵᱷᱟᱫᱚᱨ ᱨᱮ ᱟᱵᱚᱣᱟᱜ ᱪᱮᱫ ᱦᱚᱸ ᱵᱚᱸᱜᱟ ᱵᱩᱨᱩ ᱵᱟᱹᱱᱩᱜᱼᱟ, ᱵᱷᱟᱫᱚᱨ ᱨᱮ ᱟᱵᱚᱣᱟᱜ ᱪᱮᱫ ᱦᱚᱸ ᱵᱚᱸᱜᱟ ᱵᱩᱨᱩ ᱵᱟᱹᱱᱩᱜ ᱛᱟᱵᱚᱱᱟ᱾ ᱞᱚᱠᱛᱟ, ᱪᱷᱟᱹᱴᱭᱟᱹᱨ, ᱵᱤᱦᱟᱹ, ᱵᱟᱯᱞᱟ ᱵᱷᱟᱫᱚᱨ ᱨᱮ ᱵᱟᱹᱱᱩᱜᱼᱟ᱾ ᱫᱟᱸᱥᱟᱭ ᱵᱚᱸᱜᱟ ᱱᱚᱣᱟ ᱦᱤᱡᱩᱜ ᱠᱟᱱᱟ, ᱟᱹᱣᱨᱤ ᱦᱤᱡᱩᱜᱼᱟ, ᱵᱷᱟᱫᱚᱨ ᱨᱮ ᱵᱚᱸᱜᱟ ᱪᱟᱸᱫᱳ ᱜᱮ ᱯᱟᱨᱚᱢ ᱦᱮᱡ ᱠᱟᱱᱟᱭ ᱱᱚᱛᱮ᱾ ᱱᱚᱣᱟ ᱟᱥᱤᱱ ᱪᱟᱸᱫᱳ ᱛᱚ᱾ ᱱᱩᱭ ᱠᱩᱱᱟᱹᱢᱤ ᱞᱮᱱᱠᱷᱟᱱ, ᱚᱢᱟᱵᱚᱥᱭᱟᱹ ᱞᱮᱱᱠᱷᱟᱱ, ᱛᱮᱦᱮᱧ ᱜᱟᱯᱟ ᱮᱠᱟᱫᱚᱥᱤ ᱠᱟᱱᱟ᱾ ᱵᱷᱟᱫᱚᱨ ᱮᱠᱟᱫᱚᱥᱤ ᱨᱮ ᱱᱩᱠᱩ ᱢᱩᱸᱰᱟᱹ ᱡᱟᱹᱛᱤ ᱠᱚ ᱠᱟᱨᱟᱢᱚᱜᱼᱟ, ᱦᱚᱲ ᱫᱚ ᱵᱟᱵᱚᱱ ᱠᱟᱨᱟᱢᱚᱜᱼᱟ᱾ ᱦᱚᱲ ᱫᱚ ᱠᱟᱨᱛᱤᱠ ᱨᱮᱱᱟᱜ ᱯᱩᱨᱱᱤᱢᱟ ᱨᱮᱵᱚᱱ ᱠᱟᱨᱟᱢᱚᱜᱼᱟ, ᱟᱵᱚ ᱟᱸᱜᱷᱟᱲ ᱨᱮᱱᱟᱜ ᱯᱩᱨᱱᱤᱢᱟ ᱫᱷᱟᱹᱵᱤᱡ ᱵᱚᱱ ᱠᱟᱨᱟᱢᱚᱜᱼᱟ᱾ ᱢᱮᱱᱠᱷᱟᱱ ᱱᱚᱣᱟ ᱵᱷᱟᱫᱚᱨ ᱵᱚᱸᱜᱟ ᱫᱚ ᱟᱵᱚ ᱥᱟᱱᱛᱟᱲ ᱥᱟᱹᱨᱤ ᱫᱷᱚᱨᱚᱢ ᱨᱮ ᱵᱚᱸᱜᱟ ᱵᱩᱨᱩ ᱵᱟᱹᱱᱩᱜ ᱛᱟᱵᱚᱱᱟ, ᱠᱟᱨᱟᱢ ᱵᱟᱹᱱᱩᱜ ᱛᱟᱵᱚᱱᱟ᱾ ᱚᱠᱚᱭ ᱠᱚ ᱠᱟᱨᱟᱢᱚᱜᱼᱟ? ᱱᱩᱠᱩ ᱢᱩᱸᱰᱟᱹ ᱫᱷᱚᱨᱚᱢ, ᱢᱩᱸᱰᱟᱹ, ᱞᱟᱲᱠᱟ, ᱚᱨᱟᱝ, ᱱᱩᱠᱩ ᱠᱚ ᱠᱟᱨᱟᱢᱚᱜᱼᱟ᱾ ᱚᱱᱟ ᱫᱚ ᱜᱟᱯᱟ ᱛᱟᱠᱚ ᱩᱱᱠᱩᱣᱟᱜ ᱠᱚᱨᱚᱢ᱾ ᱟᱵᱚ ᱫᱚ ᱠᱟᱨᱟᱢ, ᱩᱱᱠᱩ ᱞᱟᱹᱜᱤᱫ ᱠᱚᱨᱚᱢ᱾ ᱛᱟᱦᱞᱮ ᱩᱱᱠᱩᱣᱟᱜ ᱚᱱᱟ ᱱᱩᱭ ᱵᱷᱟᱫᱚᱨ ᱨᱮᱱ ᱪᱟᱸᱫᱚ ᱱᱚᱛᱮ ᱯᱟᱨᱚᱢ ᱟᱠᱟᱱᱟ᱾ ᱡᱚᱠᱷᱚᱱ ᱜᱮ ᱫᱟᱸᱥᱟᱭ ᱨᱮᱱ ᱪᱟᱸᱫᱚᱭ ᱢᱩᱨᱩᱜᱼᱟ, ᱟᱵᱚ ᱴᱷᱟᱹᱠᱨᱟᱹᱱᱟᱜ ᱥᱩᱱᱩᱢ ᱥᱤᱸᱫᱩᱨ ᱢᱚᱧᱪᱚ ᱯᱩᱨᱤ ᱵᱚᱱ ᱟᱫᱮᱨᱟᱵᱚᱱ᱾ ᱛᱤᱥ ᱵᱚᱱ ᱟᱫᱮᱨᱟ? ᱩᱱᱤ ᱪᱟᱸᱫᱚᱭ ᱢᱩᱞᱩᱜ ᱨᱮᱱᱟᱜ 5-6 ᱢᱟᱦᱟ ᱦᱤᱞᱳᱜ ᱚᱱᱟ ᱥᱩᱱᱩᱢ ᱥᱤᱸᱫᱩᱨ ᱢᱚᱧᱪᱚ ᱯᱩᱨᱤ ᱨᱮ ᱞᱤᱴᱟᱹᱭ ᱟᱹᱜᱩ ᱞᱮᱫᱟ, ᱜᱩᱨᱩ ᱵᱚᱸᱜᱟ ᱥᱟᱹᱛᱩᱜ ᱠᱟᱛᱮ᱾